ᱥᱟᱱᱟᱢ ᱠᱚᱜᱮ ᱡᱚᱦᱟᱨ᱾ ᱱᱚᱣᱟ ᱞᱤᱴᱟᱹ ᱩᱥᱟᱹᱨ ᱯᱨᱚᱰᱟᱠᱥᱚᱱ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱥᱟᱱᱟᱢ ᱠᱚᱜᱮ ᱢᱟ ᱥᱟᱹᱜᱩᱱ ᱫᱟᱨᱟᱢ ᱥᱟᱶᱛᱮ ᱥᱟᱹᱜᱩᱱ ᱡᱚᱦᱟᱨ᱾ ᱟᱫᱚ ᱛᱮᱦᱮᱧ ᱫᱚ ᱵᱚᱱ ᱡᱟᱦᱟᱸ ᱡᱟᱭᱜᱟ ᱨᱮᱱᱟᱜ ᱵᱷᱤᱰᱤᱭᱳ ᱵᱚᱱ ᱧᱮᱞ ᱮᱫᱟ, ᱚᱱᱟ ᱫᱚ ᱤᱧᱟᱹᱜ ᱟᱹᱛᱩ ᱫᱤᱥᱚᱢ᱾ ᱱᱚᱣᱟ ᱫᱚ ᱦᱩᱭᱩᱜ ᱠᱟᱱᱟ ᱵᱷᱟᱴ ᱫᱤᱥᱚᱢ ᱨᱮᱱᱟᱜ ᱥᱟᱹᱨᱤ ᱫᱷᱚᱨᱚᱢ ᱯᱤᱲ ᱟᱣᱛᱟ ᱨᱮ ᱢᱮᱱᱟᱜ ᱠᱷᱟᱭᱨᱟᱥᱩᱲᱤ ᱟᱹᱛᱩ᱾ ᱟᱫᱚ ᱛᱮᱦᱮᱧ ᱱᱚᱣᱟ ᱠᱷᱟᱭᱨᱟᱥᱩᱲᱤ ᱟᱹᱛᱩ ᱨᱮ ᱛᱮᱦᱮᱧ ᱵᱤᱱᱛᱤ ᱜᱩᱨᱩ ᱢᱟᱹᱱ ᱞᱚᱵᱟ ᱢᱩᱨᱢᱩ ᱪᱮᱫᱟᱜ ᱜᱮ ᱵᱟᱝ ᱛᱮᱦᱮᱧ ᱠᱷᱟᱭᱨᱟᱥᱩᱲᱤ ᱟᱹᱛᱩ ᱛᱮ ᱦᱮᱡ ᱥᱮᱴᱮᱨ ᱟᱠᱟᱱᱟ᱾ ᱛᱮᱦᱮᱧ ᱱᱚᱜᱼᱚᱭ ᱧᱤᱫᱟᱹ 10ᱴᱟ ᱵᱟᱡᱟᱜ ᱠᱟᱱᱟ᱾ ᱟᱫᱚ ᱩᱱᱤ ᱵᱟᱠᱷᱨᱟ ᱛᱮᱜᱮ ᱚᱱᱟ ᱜᱮ ᱠᱷᱟᱱ ᱢᱤᱫ ᱵᱟᱨ ᱠᱟᱛᱷᱟ ᱠᱚ ᱠᱩᱞᱤᱭᱮᱭᱟ᱾ ᱜᱚᱢᱠᱮ ᱢᱟ ᱡᱚᱦᱟᱨ ᱜᱮ᱾ ᱦᱮᱸ, ᱢᱟ ᱡᱚᱦᱟᱨ᱾ ᱟᱪᱪᱷᱟ, ᱛᱮᱦᱮᱧ ᱱᱚᱜᱼᱚᱭ ᱡᱮ ᱵᱷᱟᱴ ᱢᱩᱞᱩᱠ, ᱥᱤᱞᱫᱟᱹ ᱢᱩᱞᱩᱠ ᱠᱷᱚᱱᱟᱜ ᱛᱮᱦᱮᱧ ᱵᱷᱟᱴ ᱢᱩᱞᱩᱠ ᱛᱮᱢ ᱦᱮᱡ ᱟᱠᱟᱱᱟ ᱠᱷᱟᱭᱨᱟᱥᱩᱲᱤ ᱟᱹᱛᱩ ᱛᱮ᱾ ᱦᱮᱸ᱾ ᱟᱪᱪᱷᱟ, ᱛᱮᱦᱮᱧ ᱱᱚᱜᱼᱚᱭ ᱱᱩᱱᱟᱹᱜ ᱧᱤᱫᱟᱹ, ᱛᱮᱦᱮᱧ ᱛᱚ ᱠᱳᱱᱳ ᱯᱨᱳᱜᱨᱟᱢ ᱛᱚ ᱵᱟᱹᱱᱩᱜᱼᱟ ᱥᱮ ᱪᱮᱫ ᱞᱮᱠᱟ? ᱵᱟᱝ, ᱵᱟᱝ, ᱵᱟᱝ᱾ ᱛᱟᱦᱚᱞᱮ ᱛᱮᱦᱮᱧ ᱫᱚ ᱪᱮᱫ ᱵᱟᱠᱷᱨᱟ ᱛᱮ ᱱᱚᱰᱮᱢ ᱥᱮᱴᱮᱨ ᱞᱮᱱ ᱛᱟᱵᱚᱱᱟ? ᱦᱮᱸ, ᱥᱟᱱᱟᱢ ᱠᱚ ᱡᱚᱦᱟᱨ᱾ ᱟᱫᱚ ᱛᱮᱦᱮᱧ ᱦᱟᱸᱜ ᱱᱚᱜᱼᱚᱭ ᱥᱤᱞᱫᱟᱹ ᱫᱤᱥᱚᱢ ᱠᱷᱚᱱ ᱠᱟᱹᱥᱟᱹᱭ ᱱᱟᱹᱭ ᱯᱟᱨᱚᱢ ᱠᱟᱛᱮ ᱱᱚᱣᱟ ᱵᱷᱟᱴ ᱢᱩᱞᱩᱠ ᱠᱷᱟᱭᱨᱟᱥᱩᱲᱤ ᱟᱹᱛᱩ ᱛᱮ ᱥᱮᱴᱮᱨ ᱦᱩᱭᱱᱟ᱾ ᱟᱫᱚ ᱡᱮᱠᱷᱚᱱ ᱠᱷᱟᱱ ᱜᱮ ᱟᱡ ᱟᱡ ᱛᱮᱜᱮ, ᱢᱟᱱᱮ ᱫᱤᱥᱚᱢ ᱦᱚᱲ ᱛᱮ ᱤᱧᱟᱹᱜ ᱵᱚᱦᱚᱜ ᱨᱮ ᱵᱷᱟᱹᱨᱭᱟᱹ ᱠᱚ ᱞᱟᱫᱮ ᱠᱮᱫᱟ᱾ ᱦᱟᱱᱟ ᱱᱚᱣᱟ ᱠᱩᱠᱞᱤ ᱥᱮᱴᱮᱨᱚᱜ ᱠᱟᱱᱟ, ᱥᱚᱢᱟᱡᱽ ᱨᱮᱱᱟᱜ ᱱᱚᱣᱟ ᱫᱚ ᱪᱮᱫ ᱞᱮᱠᱟ, ᱱᱚᱣᱟ ᱫᱚ ᱪᱮᱫ ᱞᱮᱠᱟ, ᱤᱱᱟᱹᱜ ᱠᱷᱟᱱ ᱜᱮ ᱤᱧ ᱦᱚᱸ ᱯᱟᱸᱡᱟᱧ ᱫᱷᱩᱨᱟᱹᱣ ᱮᱱᱟ᱾ ᱟᱫᱚ ᱯᱟᱸᱡᱟ ᱯᱟᱸᱡᱟ ᱛᱮ ᱱᱚᱝᱠᱟ ᱢᱟᱱᱮ ᱫᱩᱠ ᱨᱮᱱᱟᱜ ᱠᱷᱚᱵᱚᱨᱤᱧ ᱧᱟᱢ ᱠᱮᱫᱟ ᱡᱮ ᱱᱚᱣᱟ ᱟᱹᱛᱩ ᱨᱮᱱᱟᱜ ᱱᱚᱣᱟ ᱴᱚᱞᱟ ᱠᱷᱚᱱ ᱦᱟᱱᱟ ᱴᱚᱞᱟ ᱵᱟᱝ ᱢᱤᱫᱚᱜ ᱠᱟᱱᱟ ᱠᱟᱹᱢᱤ ᱦᱚᱨᱟ ᱠᱚ, ᱟᱪᱪᱷᱟ, ᱟᱪᱪᱷᱟ᱾ ᱥᱟᱶᱛᱟ ᱨᱮᱱᱟᱜ ᱠᱟᱹᱢᱤ ᱦᱚᱨᱟ ᱠᱚ᱾ ᱥᱟᱶᱛᱟ ᱨᱮᱱᱟᱜ ᱠᱟᱹᱢᱤ ᱠᱚ᱾ ᱟᱫᱚ ᱚᱱᱟᱛᱮ ᱱᱚᱣᱟ ᱟᱛᱳ ᱥᱟᱸᱜᱷᱟᱨ ᱢᱮᱱᱛᱮ ᱢᱤᱫᱴᱟᱝ ᱠᱟᱹᱢᱤ ᱦᱚᱨᱟ ᱞᱮ ᱮᱛᱚᱦᱚᱵ ᱠᱮᱫᱟ᱾ ᱟᱪᱪᱷᱟ, ᱟᱪᱪᱷᱟ᱾ ᱡᱮ ᱚᱱᱟ ᱥᱴᱮᱡ ᱨᱮ ᱵᱷᱟᱥᱚᱱ ᱠᱟᱛᱮ ᱥᱮ ᱤᱭᱩᱴᱤᱭᱩᱵ ᱨᱮ ᱯᱨᱚᱪᱟᱨ ᱠᱟᱛᱮ ᱫᱚ ᱚᱱᱠᱟ ᱞᱟᱵᱷ ᱫᱚ ᱱᱟᱦᱟᱜ ᱵᱟᱭ ᱦᱩᱭᱩᱜ ᱠᱟᱱᱟ᱾ ᱛᱚ ᱡᱟᱦᱟᱸ ᱫᱚ ᱦᱩᱭ ᱫᱚ ᱦᱩᱭᱩᱜ ᱠᱟᱱ ᱜᱮᱭᱟ᱾ ᱛᱚ ᱢᱤᱫᱴᱮᱱ ᱟᱛᱳ ᱨᱮ ᱪᱟᱞᱟᱣ ᱠᱟᱛᱮ ᱚᱱᱟ ᱟᱛᱳ ᱨᱮᱱᱟᱜ ᱥᱟᱶᱛᱟ ᱟᱹᱨᱤ ᱠᱟᱹᱢᱤ ᱦᱚᱨᱟ ᱢᱟᱹᱡᱷᱤ ᱵᱟᱵᱟ ᱴᱷᱮᱱ ᱟᱸᱡᱚᱢ ᱦᱩᱭᱩᱜᱼᱟ, ᱟᱨ ᱟᱞᱮ ᱥᱮᱫ ᱠᱷᱚᱱ ᱦᱚᱸ ᱞᱟᱹᱭ ᱦᱩᱭᱩᱜᱼᱟ᱾ ᱟᱫᱚ ᱚᱱᱟ ᱠᱚ ᱢᱟᱱᱮ ᱥᱟᱞᱟ ᱥᱩᱥᱟᱹᱨ ᱨᱮᱱᱟᱜ ᱨᱤᱠᱟᱹ ᱦᱩᱭᱩᱜ ᱠᱟᱱᱟ᱾ ᱟᱪᱪᱷᱟ, ᱟᱪᱪᱷᱟ, ᱟᱪᱪᱷᱟ᱾ ᱡᱮ ᱚᱠᱟ ᱠᱚ ᱟᱫ ᱟᱠᱟᱱ ᱛᱟᱵᱚᱱᱟ, ᱥᱮ ᱚᱠᱟ ᱠᱚ ᱮᱴᱟᱜ ᱠᱷᱚᱱ ᱦᱮᱡ ᱟᱠᱟᱱᱟ, ᱥᱮ ᱚᱠᱟ ᱠᱚᱵᱚᱱ ᱞᱮᱵᱫᱟ ᱮᱫᱟ, ᱱᱚᱜᱼᱚ ᱱᱟ ᱠᱚ ᱜᱟᱞᱢᱟᱨᱟᱣ ᱥᱟᱞᱟ ᱥᱩᱥᱟᱹᱨ ᱞᱟᱹᱜᱤᱫ ᱛᱮ ᱚᱱᱟ ᱟᱛᱳ ᱥᱟᱸᱜᱷᱟᱨ ᱠᱟᱹᱢᱤ ᱠᱷᱟᱹᱛᱤᱨ ᱛᱮᱦᱮᱧ ᱫᱚ ᱱᱚᱣᱟ ᱠᱷᱟᱭᱨᱟᱥᱩᱲᱤ ᱟᱛᱳ ᱛᱮ ᱥᱮᱴᱮᱨ ᱦᱩᱭ ᱟᱠᱟᱱᱟ᱾ ᱟᱪᱪᱷᱟ, ᱟᱪᱪᱷᱟ, ᱟᱪᱪᱷᱟ᱾ ᱟᱪᱪᱷᱟ, ᱛᱮᱦᱮᱧ ᱱᱚᱰᱮ ᱥᱮᱴᱮᱨ ᱠᱟᱛᱮ ᱚᱠᱟ ᱞᱮᱠᱟᱢ ᱟᱹᱭᱠᱟᱹᱣ ᱠᱮᱫᱟ ᱛᱮᱦᱮᱧ ᱱᱚᱣᱟ ᱟᱛᱳ ᱨᱮ? ᱟᱹᱰᱤ ᱨᱟᱹᱥᱠᱟᱹᱧ ᱵᱩᱡᱷᱟᱹᱣ ᱠᱮᱫᱟ, ᱟᱹᱰᱤ ᱨᱟᱹᱥᱠᱟᱹᱧ ᱵᱩᱡᱷᱟᱹᱣ ᱠᱮᱫᱟ ᱡᱮ ᱥᱟᱱᱟᱢ ᱦᱚᱲ ᱜᱮ ᱛᱮᱦᱮᱧ ᱟᱛᱳ ᱨᱮ ᱢᱚᱬᱮ ᱜᱚᱴᱟᱝ ᱴᱚᱞᱟ ᱡᱟᱦᱟᱸ ᱢᱮᱱᱟᱜᱼᱟ ᱠᱷᱟᱭᱨᱟᱥᱩᱲᱤ ᱨᱮᱱᱟᱜ, ᱢᱚᱬᱮ ᱜᱚᱴᱟᱝ ᱴᱚᱞᱟ ᱠᱷᱚᱱ ᱡᱚᱛᱚ ᱠᱚ ᱥᱮᱴᱮᱨ ᱟᱠᱟᱱᱟ᱾ ᱟᱨ ᱩᱱᱟᱹᱜ ᱜᱷᱟᱹᱲᱤᱡ ᱟᱹᱰᱤ ᱟᱭᱢᱟ ᱠᱟᱛᱷᱟ ᱜᱟᱞᱢᱟᱨᱟᱣ ᱦᱩᱭᱱᱟ᱾ ᱚᱱᱟ ᱜᱟᱞᱢᱟᱨᱟᱣ ᱠᱚ ᱟᱸᱡᱚᱢ ᱠᱮᱫᱟ᱾ ᱱᱚᱣᱟ ᱠᱷᱟᱹᱛᱤᱨ ᱛᱮ ᱤᱧ ᱫᱚ ᱟᱹᱰᱤ ᱠᱩᱥᱤᱧ ᱵᱩᱡᱷᱟᱹᱣ ᱠᱮᱫᱟ ᱮᱵᱚᱝ ᱟᱨᱚ ᱱᱚᱣᱟ ᱟᱛᱳ ᱨᱮ ᱦᱤᱡᱩᱜ ᱨᱮᱱᱟᱜ ᱨᱟᱹᱥᱠᱟᱹᱧ ᱥᱚᱫᱚᱨ ᱮᱫᱟ, ᱟᱨᱚ ᱜᱟᱞᱢᱟᱨᱟᱣ ᱨᱮ ᱥᱮᱞᱮᱫᱚᱜ ᱨᱮᱱᱟᱜ ᱨᱟᱹᱥᱠᱟᱹᱧ ᱥᱚᱫᱚᱨ ᱮᱫᱟ᱾ ᱛᱮᱦᱮᱧ ᱱᱚᱣᱟ ᱠᱷᱟᱭᱨᱟᱥᱩᱲᱤ ᱟᱹᱛᱩ ᱨᱤᱱᱤᱡ ᱢᱟᱹᱡᱷᱤ ᱵᱟᱵᱟ ᱢᱮᱱᱟᱭᱟ, ᱩᱱᱤ ᱦᱚᱸ ᱠᱩᱞᱤᱭᱮᱭᱟ ᱵᱟᱨ ᱠᱟᱛᱷᱟ᱾ ᱟᱪᱪᱷᱟ ᱢᱟᱹᱡᱷᱤ ᱵᱟᱵᱟ, ᱱᱚᱜᱼᱚᱭ ᱛᱮᱦᱮᱧ ᱟᱢᱟᱜ ᱟᱹᱛᱩ ᱨᱮ ᱵᱤᱱᱛᱤ ᱜᱩᱨᱩ ᱢᱟᱹᱱ ᱞᱚᱵᱟ ᱢᱩᱨᱢᱩ ᱱᱚᱣᱟ ᱡᱟᱣᱨᱤᱭᱟᱹ ᱢᱮᱞᱟ ᱫᱩᱯᱲᱩᱵ ᱨᱮ ᱥᱮᱞᱮᱫ ᱮᱱᱟ, ᱟᱢᱟᱜ ᱟᱹᱭᱠᱟᱹᱣ ᱚᱠᱟ ᱞᱮᱠᱟᱢ ᱵᱩᱡᱷᱟᱹᱣ ᱠᱮᱫᱟ? ᱢᱤᱫ ᱵᱟᱨ ᱠᱟᱛᱷᱟ ᱞᱟᱹᱭ ᱞᱮᱠᱷᱟᱱ ᱱᱟᱯᱟᱭ ᱠᱚᱜᱼᱟ᱾ ᱤᱧᱟᱹᱜ ᱟᱹᱭᱠᱟᱹᱣ ᱫᱚ ᱱᱤᱛᱚᱜ ᱵᱤᱱᱛᱤ ᱜᱩᱨᱩ ᱞᱚᱵᱟ ᱢᱩᱨᱢᱩ ᱟᱵᱚᱣᱟᱜ ᱟᱹᱛᱩ ᱛᱮ ᱥᱮᱴᱮᱨ ᱟᱠᱟᱱᱟᱭ᱾ ᱟᱵᱚᱣᱟᱜ ᱥᱟᱶᱛᱟ ᱨᱮᱱᱟᱜ ᱟᱹᱰᱤ ᱱᱟᱯᱟᱭ ᱱᱟᱯᱟᱭ ᱠᱟᱛᱷᱟ ᱠᱚᱭ ᱞᱟᱹᱭ ᱟᱸᱡᱚᱢᱟᱜ ᱵᱚᱱᱟ, ᱡᱟᱦᱟᱸ ᱫᱚ ᱟᱵᱚᱱᱟᱜ ᱤᱭᱟᱹ ᱨᱮ ᱵᱟᱝ ᱦᱤᱡᱩᱜ ᱠᱟᱱ ᱛᱟᱦᱮᱸᱫ᱾ ᱥᱟᱶᱛᱟ ᱨᱮᱱᱟᱜ ᱠᱟᱹᱢᱤ ᱠᱚᱢᱟ ᱵᱚᱱ ᱠᱟᱹᱢᱤ ᱤᱫᱤ ᱜᱮᱭᱟ, ᱠᱤᱱᱛᱩ ᱢᱤᱫ ᱵᱟᱨ ᱡᱟᱦᱟᱸ ᱠᱚ ᱛᱮᱦᱮᱧ ᱮᱛᱚᱢ ᱠᱚᱭᱮᱜ ᱠᱟᱱ ᱛᱟᱵᱚᱱ ᱛᱟᱦᱮᱸᱫ, ᱚᱱᱟ ᱠᱚ ᱠᱟᱹᱴᱤᱡ ᱮ ᱞᱟᱹᱭ ᱥᱩᱫᱷᱨᱟᱹᱣ ᱦᱚᱴᱚ ᱵᱚᱱ᱾ ᱟᱨ ᱠᱤᱪᱷᱩ ᱜᱟᱱ ᱫᱚ ᱦᱚᱭᱛᱳ ᱛᱟᱦᱮᱱ ᱜᱮ ᱨᱮᱦᱚᱸ, ᱚᱱᱟ ᱫᱚ ᱟᱨᱚ ᱛᱟᱭᱚᱢ ᱫᱟᱨᱟᱢ ᱨᱮ ᱚᱱᱟ ᱫᱚ ᱱᱚᱝᱠᱟ ᱜᱟᱞᱢᱟᱨᱟᱣ ᱜᱟᱞᱢᱟᱨᱟᱣ ᱵᱚᱱ ᱜᱟᱞᱢᱟᱨᱟᱣ ᱛᱟᱞᱟᱛᱮ ᱚᱱᱟ ᱫᱚ ᱦᱟᱸᱜ ᱠᱷᱟᱱ ᱧᱟᱢᱚᱜᱚᱜᱼᱟ᱾ ᱵᱟᱝ ᱦᱩᱭᱩᱜᱼᱟ ᱛᱚᱵᱮ ᱫᱤᱱ ᱫᱚ ᱦᱟᱸᱜ᱾ ᱟᱫᱚ ᱱᱚᱣᱟ ᱫᱚ ᱪᱟᱹᱣᱨᱤᱭᱟᱹ ᱢᱮᱞᱟ ᱠᱚ ᱧᱩᱛᱩᱢ ᱠᱟᱣᱫᱟ, ᱥᱮᱫᱟᱭ ᱠᱷᱚᱱ ᱡᱟᱦᱟᱸ ᱢᱮᱞᱟ ᱫᱚ ᱚᱱᱟ ᱜᱮ ᱠᱟᱱ ᱜᱮᱭᱟ᱾ ᱟᱫᱚ ᱚᱱᱟ ᱦᱚᱭᱛᱳ ᱥᱮᱭᱟᱞᱚᱢ ᱵᱟᱠᱷᱨᱟ, ᱰᱟᱹᱰᱤ ᱫᱟᱜ ᱞᱮᱠᱟ, ᱟᱫᱚ ᱚᱱᱟ ᱪᱟᱹᱣᱨᱤᱭᱟᱹ ᱢᱮᱞᱟ ᱵᱚᱱ ᱩᱰᱟᱹᱣ ᱫᱚᱦᱲᱟ ᱠᱮᱫᱟ᱾ ᱢᱟᱱᱮ ᱱᱚᱣᱟ ᱨᱮᱱᱟᱜ ᱡᱚᱛᱷᱟᱡᱚᱛᱷᱚ ᱢᱟᱹᱱ ᱮᱢ ᱠᱟᱛᱮ ᱱᱚᱣᱟ ᱪᱟᱹᱣᱨᱤᱭᱟᱹ ᱢᱮᱞᱟ ᱨᱮᱜᱩᱞᱟᱨ ᱪᱟᱹᱞᱩ ᱛᱟᱦᱮᱱ ᱢᱟ᱾ ᱟᱨ ᱱᱚᱣᱟ ᱥᱟᱶᱛᱟ ᱠᱟᱛᱮ ᱵᱚᱱ ᱜᱟᱞᱢᱟᱨᱟᱣᱟ, ᱚᱱᱟᱜᱮ ᱛᱮᱦᱮᱧ ᱫᱚ ᱟᱨᱦᱚᱸ ᱢᱟᱱᱮ ᱵᱮᱥ ᱚᱠᱚᱡ ᱛᱮᱵᱚᱱ ᱟᱴᱠᱟᱣ ᱡᱚᱝ ᱛᱟᱵᱚᱱᱟ᱾ ᱟᱫᱚ ᱵᱟᱝ ᱦᱩᱭᱩᱜ ᱜᱮᱭᱟ᱾ ᱦᱳᱭ, ᱟᱫᱚ ᱟᱪᱪᱷᱟ, ᱢᱟᱹᱡᱷᱤ ᱵᱟᱵᱟ, ᱟᱨ ᱢᱤᱫᱴᱟᱝ ᱠᱩᱠᱞᱤ᱾ ᱟᱪᱪᱷᱟ, ᱛᱮᱦᱮᱧ ᱱᱚᱜᱼᱚᱭ ᱡᱮ ᱟᱢᱟᱜ ᱟᱹᱛᱩ ᱨᱮ ᱜᱟᱞᱢᱟᱨᱟᱣ ᱦᱩᱭ ᱥᱟᱹᱛ ᱮᱱᱟ, ᱟᱪᱪᱷᱟ, ᱱᱚᱣᱟ ᱚᱠᱟ ᱞᱮᱠᱟᱢ ᱢᱚᱱᱮᱭᱮᱫᱟ ᱡᱮ ᱟᱨᱚ ᱟᱢᱟᱜ ᱠᱩᱠᱞᱤ ᱟᱹᱛᱩ ᱠᱤᱝᱵᱟ ᱱᱚᱣᱟ ᱠᱩᱞᱦᱤ ᱠᱚᱨᱮ ᱟᱨᱚ ᱱᱚᱝᱠᱟᱱ ᱟᱹᱛᱩ ᱠᱚᱨᱮ ᱦᱩᱭ ᱫᱚᱨᱠᱟᱨ ᱠᱟᱱᱟ ᱥᱮ ᱚᱠᱟ ᱞᱮᱠᱟᱢ ᱩᱭᱦᱟᱹᱨ ᱮᱫᱟ? ᱟᱫᱚ ᱡᱟᱦᱟᱸ ᱤᱧᱟᱹᱜ ᱟᱹᱛᱩ ᱨᱮ ᱦᱮᱡ ᱠᱟᱛᱮ ᱡᱟᱦᱟᱸ ᱞᱮᱠᱟᱧ ᱵᱩᱡᱷᱟᱹᱣ ᱠᱟᱫᱟ ᱟᱨᱠᱤ, ᱱᱚᱣᱟ ᱪᱟᱣᱨᱤᱭᱟ ᱢᱮᱞᱟ ᱫᱚ ᱢᱟᱱᱮ ᱯᱨᱚᱛᱮᱠ ᱟᱹᱛᱩ ᱨᱮ ᱦᱩᱭ ᱞᱟᱹᱠᱛᱤ, ᱦᱩᱭ ᱞᱟᱹᱠᱛᱤ᱾ ᱫᱷᱚᱨᱚᱢ ᱵᱟᱝᱠᱷᱟᱱ ᱦᱚᱲ ᱵᱟᱠᱚ ᱢᱩᱪᱟᱹᱫ ᱢᱟ, ᱴᱷᱤᱠ, ᱴᱷᱤᱠ᱾ ᱢᱟᱱᱮ ᱪᱟᱹᱣᱨᱤᱭᱟᱹ ᱢᱮᱞᱟ ᱫᱚ ᱢᱮᱱᱟᱜᱼᱟ, ᱢᱮᱱᱠᱷᱟᱱ ᱱᱚᱣᱟ ᱫᱚ ᱢᱟᱱᱱᱚᱛᱟ ᱵᱟᱝ ᱧᱟᱢᱟ᱾ ᱚᱱᱟ ᱡᱟᱛᱮ ᱟᱨᱚ ᱱᱟᱯᱟᱭ ᱛᱮ ᱦᱩᱭᱩᱜ ᱢᱟ, ᱚᱱᱟ ᱞᱟᱹᱜᱤᱫ ᱜᱮ ᱟᱨ ᱥᱟᱶᱛᱟ ᱞᱮᱠᱟ ᱵᱚᱱ ᱠᱟᱹᱢᱤ ᱠᱟᱱ ᱜᱮᱭᱟ, ᱢᱮᱱᱠᱷᱟᱱ ᱠᱟᱹᱢᱤ ᱠᱟᱹᱢᱤ ᱛᱮ ᱠᱟᱹᱡ ᱚᱱᱛᱮ ᱱᱚᱛᱮ ᱠᱟᱱ ᱛᱟᱵᱚᱱᱟ, ᱚᱠᱟ ᱴᱷᱮᱱ ᱫᱚ ᱮᱴᱟᱜᱟᱜ ᱥᱚᱲᱚ ᱵᱚᱞᱚᱱ ᱠᱟᱱᱟ, ᱚᱠᱟ ᱴᱷᱮᱱ ᱫᱚ ᱟᱵᱚ ᱵᱚᱱ ᱦᱤᱲᱤᱧ ᱮᱫᱟ᱾ ᱱᱤᱭᱟᱹ ᱜᱮ ᱛᱚᱯᱷᱟᱛ ᱫᱚ᱾ ᱟᱫᱚ ᱚᱱᱟᱜᱮ ᱡᱟᱛᱮ ᱱᱟᱯᱟᱭ ᱠᱷᱚᱱ ᱱᱟᱯᱟᱭ ᱦᱩᱭᱩᱜ ᱢᱟ, ᱚᱱᱟ ᱞᱟᱹᱜᱤᱫ ᱜᱮ ᱚᱱᱟᱜᱮ᱾ ᱤᱭᱟᱹ ᱵᱟᱝ ᱢᱮᱱ ᱠᱮᱫᱟ ᱡᱮ ᱞᱟᱹᱠᱛᱤ ᱫᱚ ᱟᱨᱚ ᱢᱮᱱᱟᱜ ᱜᱮᱭᱟ᱾ ᱱᱚᱣᱟ ᱠᱟᱛᱷᱟ ᱨᱮᱜᱮ ᱫᱚᱨᱠᱟᱨ᱾ ᱜᱩᱨᱩ ᱜᱚᱢᱠᱮ ᱴᱷᱮᱱ ᱦᱚᱸ ᱱᱤᱭᱟᱹ ᱜᱮ ᱟᱸᱥ ᱛᱟᱦᱮᱱ ᱠᱟᱱᱟ᱾ ᱛᱟᱭᱚᱢ ᱫᱟᱨᱟᱢ ᱨᱮ ᱟᱨᱚ ᱦᱮᱸ, ᱮᱠᱫᱚᱢ᱾ ᱜᱩᱨᱩ ᱜᱚᱢᱠᱮ ᱱᱤᱭᱟᱹ ᱜᱮ ᱟᱸᱥ ᱛᱟᱦᱮᱱ ᱠᱟᱱᱟ, ᱡᱮ ᱛᱟᱭᱚᱢ ᱫᱟᱨᱟᱢ ᱟᱨᱦᱚᱸ ᱴᱷᱤᱠ ᱜᱮᱭᱟ, ᱢᱟ ᱡᱚᱦᱟᱨ᱾ ᱛᱮᱦᱮᱧ ᱡᱟᱹᱥᱛᱤ ᱡᱟᱹᱥᱛᱤ ᱥᱮ ᱩᱱᱠᱩ ᱟᱨ ᱟᱯᱮ ᱟᱛᱳ ᱨᱮ ᱱᱚᱝᱠᱟᱱᱟᱜ ᱪᱟᱹᱣᱨᱤᱭᱟᱹ ᱢᱮᱞᱟ ᱜᱟᱞᱢᱟᱨᱟᱣ ᱞᱟᱹᱠᱛᱤ ᱠᱟᱱᱟ ᱥᱮ ᱵᱟᱝᱟ? ᱟᱯᱮ ᱟᱛᱳ ᱨᱮᱱᱟᱜ ᱠᱟᱹᱢᱤ ᱦᱚᱨᱟ ᱚᱠᱟ ᱞᱮᱠᱟᱛᱮ ᱯᱟᱨᱚᱢ ᱠᱟᱱᱟ? ᱥᱟᱶᱛᱟ ᱠᱟᱹᱢᱤ, ᱥᱟᱶᱛᱟ ᱠᱟᱹᱢᱤ᱾ ᱵᱚᱸᱜᱟ ᱵᱩᱨᱩ ᱮᱱᱮᱡ ᱥᱮᱨᱮᱧ ᱪᱮᱛᱟᱱ ᱨᱮ᱾ ᱦᱳᱭ, ᱵᱚᱸᱜᱟ ᱵᱩᱨᱩ ᱮᱱᱮᱡ ᱥᱮᱨᱮᱧ ᱪᱮᱛᱟᱱ ᱨᱮ᱾ ᱯᱟᱨᱚᱢ ᱛᱟᱵᱚᱱᱟ ᱯᱮ᱾ ᱟᱨ ᱛᱮᱦᱮᱧᱟᱜ ᱱᱚᱣᱟ ᱪᱟᱹᱣᱨᱤᱭᱟᱹ ᱢᱮᱞᱟ ᱨᱮᱱᱟᱜ ᱜᱟᱞᱢᱟᱨᱟᱣ ᱛᱤᱱᱟᱹᱜ ᱡᱟᱹᱨᱩᱲ ᱠᱟᱱᱟ ᱢᱮᱱᱛᱮ, ᱚᱱᱟ ᱦᱚᱸ ᱟᱯᱮ ᱠᱚᱢᱮᱱᱴ ᱛᱟᱞᱟᱛᱮ ᱱᱤᱦᱟᱹᱛ ᱞᱟᱹᱭ ᱛᱟᱵᱚᱱᱟ᱾ ᱛᱟᱦᱚᱞᱮ ᱱᱤᱭᱟᱹ ᱜᱷᱟᱹᱲᱤᱡ ᱥᱟᱱᱟᱢ ᱠᱚᱜᱮ ᱡᱚᱦᱟᱨ ᱡᱚᱦᱟᱨ ᱪᱟᱞ ᱠᱟᱛᱮ ᱥᱟᱱᱟᱢ ᱠᱚᱜᱮ ᱟᱨ ᱦᱤᱡᱩᱜ ᱠᱟᱱ ᱛᱮᱦᱮᱧᱟᱜ ᱜᱟᱞᱢᱟᱨᱟᱣ ᱱᱚᱰᱮᱧ ᱢᱩᱪᱟᱹᱫ ᱮᱫ ᱛᱟᱵᱚᱱᱟ᱾ ᱥᱟᱱᱟᱢ ᱠᱚᱜᱮ ᱢᱟ ᱡᱚᱦᱟᱨ᱾